ᱮᱫᱟ ᱠᱚ, ᱚᱱᱟ ᱢᱮᱱᱟᱜᱼᱟ, ᱤᱧ ᱵᱟᱵᱟᱭ ᱠᱤᱨᱤᱧ ᱠᱟᱫᱟ᱾ ᱢᱮᱱᱫᱟ ᱯᱷᱳᱱ ᱟᱭ ᱢᱮ, ᱢᱮᱱᱫᱟ ᱞᱟᱭᱤᱵᱷ ᱨᱮ ᱡᱚᱛᱚ ᱠᱚ ᱪᱮᱱᱮᱞ ᱠᱷᱚᱱ ᱞᱟᱭᱤᱵᱷ ᱦᱩᱭ᱾ ᱨᱟᱵᱟᱝ ᱤᱧ ᱠᱟᱱᱟ ᱫᱚᱢᱮ᱾ ᱫᱟᱜ ᱧᱩᱨᱩᱜ ᱠᱟᱱᱟ᱾ ᱪᱮᱫ? ᱤᱧ ᱟᱯᱮ ᱚᱲᱟᱜ ᱵᱟᱹᱧ ᱪᱟᱞᱟᱣ ᱞᱮᱱᱟ ᱦᱚᱞᱟ? ᱵᱟᱹᱧ ᱟᱸᱡᱚᱢ ᱠᱟᱫᱟ᱾ ᱦᱮᱞᱳ, ᱧᱮᱞᱮᱫ ᱜᱮᱛᱟᱢ ᱠᱟᱹᱴᱤᱡ ᱨᱤᱢᱤᱞ ᱨᱤᱢᱤᱞ ᱢᱮᱱᱟᱜᱼᱟ, ᱜᱷᱚᱠᱥᱟ ᱜᱷᱚᱠᱥᱟ᱾ ᱦᱚᱸᱜᱼᱚᱭ ᱱᱟ ᱞᱟᱭᱤᱵᱷ ᱨᱮᱞᱮ ᱦᱮᱡ ᱟᱠᱟᱱᱟ᱾ ᱢᱟ ᱮᱱᱠᱷᱟᱱ ᱟᱯᱮ ᱦᱚᱸ ᱡᱟᱦᱟᱸᱭ ᱡᱟᱦᱟᱸ ᱨᱮ ᱢᱮᱱᱟᱜ ᱯᱮᱭᱟ, ᱠᱟᱹᱴᱤᱡ ᱟᱞᱮ ᱯᱷᱚᱞᱳ ᱞᱮᱯᱮ᱾ ᱱᱚᱜᱼᱚᱭ ᱱᱟ ᱢᱤᱫᱴᱮᱡ ᱨᱳᱞᱟᱨ, ᱩᱱᱤ ᱢᱤᱫᱴᱤᱡ ᱫᱩᱲᱩᱵ ᱟᱠᱟᱱᱟ᱾ ᱱᱚᱜᱼᱚᱭ ᱱᱟ ᱰᱟᱭᱨᱮᱠᱴᱟᱨ ᱵᱟᱹᱵᱩ, ᱱᱚᱜᱼᱚᱭ ᱱᱟᱝ᱾ ᱱᱩᱭᱴᱟᱜ ᱰᱟᱭᱨᱮᱠᱴᱟᱨ᱾ ᱱᱩᱭ ᱰᱟᱭᱨᱮᱠᱴᱟᱨ ᱠᱤᱥᱠᱩ᱾ ᱡᱚᱦᱟᱨ ᱜᱮ᱾ ᱢᱟ, ᱢᱟᱢᱴᱤ, ᱟᱢᱟᱜ ᱢᱤᱫ ᱠᱟᱹᱴᱤᱡ ᱧᱩᱛᱩᱢᱴᱟᱜ ᱞᱟᱹᱭ ᱠᱚ ᱢᱮ᱾ ᱡᱚᱦᱟᱨ ᱜᱮ, ᱤᱧᱟᱹᱜ ᱧᱩᱛᱩᱢ ᱫᱚ ᱯᱩᱡᱟ ᱠᱤᱥᱠᱩ ᱟᱨ ᱛᱮᱦᱮᱧ ᱥᱩᱴᱤᱝ ᱞᱟᱹᱜᱤᱫ ᱞᱮ ᱦᱮᱡ ᱟᱠᱟᱱᱟ᱾ ᱛᱚ, ᱪᱮᱫ ᱮᱱᱟ? ᱟᱢ ᱫᱚ ᱱᱚᱝᱠᱟ ᱠᱚ ᱥᱟᱵ ᱢᱮ, ᱟᱨᱚ ᱱᱚᱝᱠᱟᱭ ᱫᱚ, ᱟᱨᱚ ᱱᱚᱝᱠᱟᱭ ᱫᱚ, ᱱᱚᱝᱠᱟᱭ ᱫᱚ᱾ ᱱᱚᱝᱠᱟᱭ ᱛᱮᱜᱮ ᱛᱚ᱾ ᱟᱫᱚ ᱱᱚᱝᱠᱟ ᱢᱮᱛᱟᱜ ᱢᱮ, ᱱᱚᱝᱠᱟ᱾ ᱥᱟᱭᱠᱮᱞ ᱫᱚ ᱦᱟᱱᱟ ᱚᱲᱟᱜ ᱨᱮ ᱢᱮᱱᱟᱜᱼᱟ ᱥᱮ ᱱᱚᱰᱮ ᱢᱮᱱᱟᱜᱼᱟ? ᱦᱟᱸᱰᱮ ᱢᱮᱱᱟᱜᱼᱟ᱾ ᱥᱟᱭᱠᱮᱞ ᱫᱚ ᱚᱱᱟ ᱠᱟᱹᱴᱤᱡᱟᱜ? ᱱᱚᱜᱼᱚᱭ ᱱᱟ ᱱᱚᱰᱮ ᱞᱮ ᱥᱮᱴᱮᱨ ᱟᱠᱟᱱᱟ᱾ ᱥᱚᱦᱨᱟᱭ ᱥᱮᱴᱮᱨᱚᱜ ᱠᱟᱱᱟ, ᱚᱱᱟᱛᱮ ᱢᱤᱫ ᱠᱟᱹᱴᱤᱡ ᱡᱮᱨᱮᱲ ᱡᱚᱞᱚᱢ ᱠᱚ ᱦᱩᱭ ᱵᱟᱲᱟᱜ ᱠᱟᱱᱟ ᱚᱲᱟᱜ ᱫᱩᱣᱟᱹᱨ ᱠᱚ᱾ ᱟᱨ ᱦᱩᱲᱩ ᱤᱨ ᱦᱚᱸ ᱟᱹᱣᱨᱤ ᱦᱟᱸᱜ ᱞᱮ ᱪᱟᱵᱟᱭᱟ ᱱᱚᱣᱟ ᱫᱷᱟᱨᱮ ᱨᱮᱱ ᱫᱚ᱾ ᱥᱟᱭᱠᱮᱞ ᱛᱮ ᱟᱨ ᱠᱚᱞᱤᱧ ᱢᱮᱛᱟᱫ ᱯᱮᱭᱟ, ᱱᱤᱭᱟᱹ ᱚᱱᱟ ᱠᱚᱞᱤᱧ ᱨᱮ ᱩᱱ ᱫᱚ ᱵᱳᱭ ᱛᱮ ᱛᱟᱦᱮᱱᱟ᱾ ᱩᱫᱩᱜᱤᱧ ᱢᱮ᱾ ᱢᱟ, ᱟᱢ ᱢᱤᱫ ᱵᱟᱨ ᱠᱟᱛᱷᱟ ᱢᱮᱱ ᱢᱮ ᱡᱟᱦᱟᱱᱟᱜ᱾ ᱪᱮᱫ ᱢᱤᱫ ᱵᱟᱨ ᱠᱟᱛᱷᱟ? ᱢᱮᱱ ᱢᱮ ᱢᱤᱫ ᱵᱟᱨ᱾ ᱥᱩᱴᱤᱝ ᱞᱟᱹᱜᱤᱫ ᱞᱮ ᱦᱮᱡ ᱟᱠᱟᱱᱟ, ᱚᱯᱮᱠᱷᱟᱭ ᱯᱮ᱾ ᱱᱚᱣᱟ ᱦᱟᱸᱜ ᱛᱮᱦᱮᱧ ᱞᱮ ᱴᱳᱴᱟᱞ ᱞᱮ ᱵᱮᱱᱟᱣ ᱥᱟᱹᱛ ᱮᱫᱟ, ᱛᱟᱨᱯᱚᱨᱮ ᱦᱟᱸᱜ ᱨᱤᱞᱤᱡᱚᱜ ᱠᱟᱱᱟ, ᱧᱮᱞ ᱧᱟᱢ ᱛᱟᱵᱚᱱᱟᱯᱮ 25ᱥᱮ ᱰᱤᱥᱮᱢᱵᱚᱨ ᱵᱟᱠᱷᱨᱟ᱾ ᱱᱚᱣᱟ ᱥᱠᱨᱤᱯᱴ ᱫᱚ ᱠᱟᱱᱟ᱾ ᱪᱮᱫ ᱦᱚᱸ ᱢᱮᱱ ᱜᱮ ᱵᱟᱝ ᱠᱚ ᱫᱟᱲᱮᱭᱟᱜ ᱠᱟᱱᱟ᱾ ᱪᱮᱫ ᱟᱢ ᱢᱮᱱ ᱢᱮᱥᱮ ᱠᱟᱠᱩ᱾ ᱡᱚᱦᱟᱨ ᱜᱮ᱾ ᱛᱚ, ᱛᱮᱦᱮᱧ ᱡᱚᱛᱚ ᱠᱚ ᱥᱟᱹᱜᱩᱱ ᱫᱟᱨᱟᱢ᱾ ᱛᱚ, ᱥᱟᱹᱜᱩᱱ ᱫᱟᱨᱟᱢ, ᱯᱟᱞᱮ ᱡᱚᱛᱚ ᱜᱮᱵᱚᱱ ᱵᱟᱲᱟᱭᱟ, ᱫᱟᱨᱟᱭ ᱠᱟᱱ 22ᱥᱮ ᱰᱤᱥᱮᱢᱵᱚᱨ ᱯᱟᱹᱨᱥᱤ ᱡᱤᱛᱠᱟᱹᱨ ᱢᱟᱦᱟ᱾ ᱟᱹᱰᱤ ᱢᱟᱨᱟᱝ ᱞᱟᱹᱲᱦᱟᱹᱭ ᱟᱨ ᱟᱸᱫᱳᱲ ᱛᱟᱞᱟᱛᱮ ᱟᱵᱚ ᱱᱚᱣᱟ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮ ᱥᱮᱞᱮᱫ ᱞᱮᱱᱟ᱾ ᱛᱚ ᱱᱚᱣᱟ ᱵᱟᱠᱷᱨᱟ ᱜᱮ ᱱᱚᱣᱟ ᱵᱷᱤᱰᱤᱭᱳ ᱫᱚᱞᱮ ᱥᱩᱴ ᱮᱫᱟ᱾ ᱟᱨ ᱯᱟᱞᱮ ᱡᱚᱛᱚ ᱜᱮᱵᱚᱱ ᱵᱟᱲᱟᱭᱟ ᱡᱟᱦᱟᱸ ᱚᱞᱪᱤᱠᱤ ᱢᱤᱥᱚᱱ ᱱᱚᱣᱟ 2025 ᱪᱟᱵᱟ ᱞᱮᱱᱠᱷᱟᱱ 100 ᱥᱮᱨᱢᱟ ᱯᱩᱨᱟᱹᱜ ᱠᱟᱱᱟ᱾ ᱛᱚ ᱱᱚᱣᱟ ᱢᱤᱫᱴᱮᱡ ᱵᱷᱤᱰᱤᱭᱳ ᱨᱮᱜᱮ ᱵᱟᱱᱟᱨ ᱴᱚᱯᱤᱠ ᱢᱮᱥᱟ ᱛᱟᱦᱮᱱ ᱠᱟᱱᱟ᱾ ᱛᱚ ᱟᱹᱰᱤ ᱦᱚᱲ ᱠᱚ ᱨᱤᱠᱩᱭᱮᱥᱴ ᱞᱮᱫᱟ, ᱱᱮᱦᱚᱨ ᱛᱟᱦᱮᱸ ᱠᱟᱱᱟ, ᱵᱟᱝ, ᱱᱚᱣᱟ ᱴᱚᱯᱤᱠ ᱤᱫᱤ ᱠᱟᱛᱮ ᱵᱷᱤᱰᱤᱭᱳ ᱵᱮᱱᱟᱣ ᱯᱮ᱾ ᱛᱚ ᱩᱱᱟᱹᱜ ᱫᱤᱱ ᱠᱷᱚᱱ ᱛᱷᱚᱲᱟ ᱚᱱᱟ ᱱᱟᱥᱮ ᱮᱴᱠᱮᱴᱚᱬᱮ ᱠᱷᱟᱹᱛᱤᱨ ᱛᱮ ᱴᱷᱤᱠ ᱚᱠᱛᱚ ᱵᱟᱞᱮ ᱮᱢ ᱫᱟᱲᱮ ᱠᱟᱫᱟ, ᱚᱱᱟᱛᱮ ᱵᱷᱤᱰᱤᱭᱳ ᱠᱚ ᱵᱟᱞᱮ ᱟᱹᱜᱩ ᱫᱟᱲᱮ ᱠᱟᱫᱟ᱾ ᱛᱚ ᱟᱹᱰᱤ ᱫᱤᱱ ᱯᱚᱨᱮ ᱦᱟᱸᱜ ᱱᱚᱜᱼᱚᱭ ᱱᱚᱣᱟ ᱥᱩᱴ ᱞᱮ ᱮᱦᱚᱵ ᱠᱟᱫᱟ᱾ ᱛᱚ ᱟᱥᱟ ᱠᱚᱨᱮ ᱦᱤᱡᱩᱜ ᱠᱟᱱᱟ ᱦᱟᱸᱜ, ᱟᱹᱰᱤ ᱞᱚᱜᱚᱱ ᱜᱮ ᱦᱤᱡᱩᱜ ᱠᱟᱱᱟ᱾ ᱡᱟᱭᱦᱳᱠ, ᱛᱚ ᱞᱟᱭᱤᱵᱷ ᱫᱚ ᱵᱮᱥᱤ ᱵᱟᱞᱮ ᱵᱟᱹᱲᱛᱤᱭᱟ, ᱱᱚᱣᱟ ᱟᱯᱰᱮᱴ ᱮᱢ ᱞᱟᱹᱜᱤᱫ, ᱟᱯᱮ ᱠᱚ ᱱᱚᱣᱟ ᱟᱯᱰᱮᱴ ᱮᱢ ᱞᱟᱹᱜᱤᱫ ᱜᱮ ᱱᱚᱣᱟ ᱞᱟᱭᱤᱵᱷ ᱫᱚᱞᱮ ᱠᱚᱨᱟᱣ ᱠᱮᱫᱟ᱾ ᱢᱟ ᱮᱱᱠᱷᱟᱱ ᱢᱩᱪᱟᱹᱫ ᱨᱮ ᱡᱚᱦᱟᱨ ᱜᱮ᱾ ᱢᱟ ᱡᱟᱦᱟᱱᱟᱜ ᱢᱮᱱ ᱢᱮ᱾ ᱟᱹᱪᱩᱨ ᱠᱮᱫᱟ ᱠᱮᱢᱮᱨᱟ᱾ ᱟᱪᱪᱷᱟ, ᱢᱟ, ᱢᱟ, ᱢᱟ᱾ ᱥᱟᱭᱠᱮᱞ ᱫᱚ ᱥᱚ ᱞᱟᱹᱜᱤᱫ ᱫᱚ ᱱᱚᱰᱮ ᱱᱚᱣᱟ ᱨᱮ ᱥᱟᱭᱠᱮᱞ ᱥᱚ ᱞᱟᱹᱜᱤᱫ ᱢᱤᱫᱴᱮᱡ ᱫᱚᱨᱠᱟᱨ᱾ ᱮ ᱠᱟᱠᱩ, ᱡᱟᱦᱟᱸ ᱱᱤᱛᱚᱜ ᱢᱮᱱᱟᱜᱼᱟ, ᱱᱤᱛᱚᱜ ᱪᱮᱫ ᱯᱨᱚᱛᱷᱚᱢ ᱠᱷᱚᱱ ᱜᱮ ᱥᱟᱭᱠᱮᱞᱟᱜ ᱢᱮᱱᱟᱜᱼᱟ? ᱦᱮᱸ, ᱢᱮᱱᱟᱜᱼᱟ᱾ ᱥᱟᱭᱠᱮᱞ ᱢᱮᱱᱟᱜᱼᱟ᱾ ᱚᱱᱟ ᱜᱮᱛᱚ ᱟᱹᱜᱩ ᱞᱮᱠᱷᱟᱡ ᱜᱮᱛᱚ᱾ ᱠᱟᱠᱩᱣᱟᱜ ᱚᱱᱟ ᱠᱟᱱ ᱛᱟᱭ ᱜᱮᱭᱟ, ᱢᱟᱱᱮ ᱦᱮᱡ ᱠᱟᱛᱮ ᱢᱟᱱᱮ ᱰᱚᱵᱚᱞ ᱠᱷᱟᱴᱟᱱᱤ, ᱢᱟᱱᱮ ᱚᱱᱟ ᱫᱚ ᱟᱡ ᱡᱩᱫᱤ ᱦᱮᱡ ᱥᱮᱱ ᱠᱟᱛᱮ ᱱᱤᱛᱚᱜ ᱯᱤᱯᱩᱞᱮᱢ ᱠᱩᱞᱤ ᱠᱮᱫᱮ ᱠᱷᱟᱱ ᱩᱱᱤ ᱢᱚᱱᱮᱴᱟᱜ ᱫᱷᱩᱨᱟᱹᱣᱚᱜ ᱠᱟᱱ ᱛᱟᱦᱮᱸᱱᱟ᱾ ᱤᱧ ᱫᱚ ᱩᱱᱤ ᱵᱟᱭ ᱵᱟᱭ ᱛᱮᱜᱮ ᱤᱧ ᱫᱤᱫᱤ ᱛᱟᱦᱮᱱᱟ ᱱᱚᱝᱠᱟ᱾ ᱫᱟᱜᱟ ᱪᱮᱫ? ᱱᱚᱣᱟ, ᱚᱱᱟ ᱡᱤᱱᱤᱥᱴᱟ ᱢᱤᱫ ᱠᱟᱹᱴᱤᱡ ᱤᱭᱟᱹᱭ ᱢᱮ᱾